ᱡᱚᱠᱷᱚᱱ ᱟᱢ ᱡᱚᱛᱚ ᱦᱚᱲ ᱠᱚ ᱢᱮᱛᱟᱢᱟ, "ᱟᱢ ᱫᱟᱨᱟᱭ ᱛᱮᱫᱚ ᱪᱮᱫ ᱦᱚᱸ ᱵᱟᱝ ᱜᱟᱱᱚᱜᱼᱟ, ᱟᱢ ᱫᱚ ᱪᱮᱫ ᱦᱚᱸ ᱵᱟᱢ ᱫᱟᱲᱮᱭᱟᱜᱼᱟ", ᱚᱱᱟ ᱛᱟᱭᱚᱢ ᱡᱩᱫᱤ ᱚᱱᱟ ᱠᱟᱹᱢᱤ ᱠᱚᱨᱟᱣ ᱠᱟᱛᱮᱢ ᱩᱫᱩᱜᱟ, ᱮᱱᱠᱷᱟᱱ ᱚᱱᱟ ᱛᱟᱭᱚᱢ ᱡᱟᱦᱟᱸ ᱥᱮᱴᱤᱥᱯᱷᱮᱠᱥᱚᱱ ᱮᱢ ᱧᱟᱢᱟ ᱥᱮ ᱨᱟᱹᱥᱠᱟᱹᱢ ᱧᱟᱢᱟ, ᱚᱱᱟ ᱫᱚ ᱟᱢ ᱛᱤᱥ ᱦᱚᱸ ᱵᱟᱢ ᱦᱤᱲᱤᱧ ᱫᱟᱲᱮᱭᱟᱜᱼᱟ᱾ ᱡᱟᱦᱟᱸᱭ ᱫᱚ ᱯᱟᱵᱽᱞᱤᱠ ᱯᱞᱮᱥ ᱨᱮ ᱫᱟᱜ ᱧᱩ ᱢᱟᱱᱟ ᱛᱟᱦᱮᱸ ᱠᱟᱱ ᱛᱟᱭᱟ, ᱡᱟᱦᱟᱸᱭ ᱫᱚ ᱠᱞᱟᱥᱨᱩᱢ ᱠᱷᱚᱱ ᱵᱟᱭᱨᱮ ᱨᱮ ᱫᱩᱲᱩᱵ ᱠᱟᱛᱮ ᱠᱞᱟᱥ ᱦᱚᱪᱚᱭ ᱛᱟᱦᱮᱸᱫ ᱠᱚ, ᱡᱟᱦᱟᱸᱭ ᱢᱟᱹᱱᱢᱤ ᱴᱷᱮᱱ ᱠᱷᱚᱱ ᱚᱞᱚᱜ ᱯᱟᱲᱦᱟᱣ ᱨᱮᱱᱟᱜ ᱟᱹᱭᱫᱟᱹᱨ ᱠᱚ ᱨᱮᱡ ᱞᱮᱫᱮ ᱛᱟᱦᱮᱸᱫ, ᱡᱟᱦᱟᱸᱭ ᱫᱚ ᱚᱠᱚᱭ ᱦᱚᱸ ᱵᱟᱝᱠᱚ ᱡᱚᱴᱮᱫᱮ ᱛᱟᱦᱮᱸᱫ, ᱩᱱᱤ ᱢᱟᱹᱱᱢᱤ ᱜᱮ ᱮᱢᱚᱱ ᱢᱟᱨᱟᱝ ᱠᱟᱹᱢᱤ ᱠᱚᱨᱟᱣ ᱠᱟᱛᱮ ᱮ ᱩᱫᱩᱜ ᱟᱠᱟᱫᱟᱭ ᱩᱱ ᱚᱠᱛᱚ, ᱡᱟᱦᱟᱸᱭ ᱫᱚ ᱚᱠᱚᱭ ᱦᱚᱸ ᱵᱟᱝᱠᱚ ᱠᱚᱨᱟᱣ ᱫᱟᱲᱮ ᱠᱮᱭᱟ᱾ I am talking about the father of Indian Constitution, Doctor B R Ambedkar. ᱯᱩᱨᱟᱹ ᱧᱩᱛᱩᱢ ᱛᱟᱭ ᱫᱚ ᱵᱷᱤᱢᱨᱟᱣ ᱨᱟᱢᱡᱤ ᱟᱢᱵᱮᱫᱠᱚᱨ᱾ ᱢᱚᱫᱽᱫᱷᱚ ᱯᱨᱚᱫᱮᱥ ᱨᱮᱱᱟᱜ ᱢᱚᱦᱩ ᱟᱛᱳ ᱨᱮ 14 ᱮᱯᱨᱤᱞ 1891 ᱦᱤᱛ ᱨᱮ ᱢᱤᱫ ᱫᱚᱞᱤᱛ ᱜᱷᱟᱨᱚᱸᱡᱽ ᱨᱮ ᱡᱟᱱᱟᱢ ᱞᱮᱱᱟᱭ᱾ ᱰᱚᱠᱴᱚᱨ ᱟᱢᱵᱮᱫᱠᱚᱨ ᱚᱞᱚᱜ ᱯᱟᱲᱦᱟᱣ ᱨᱮ ᱟᱹᱰᱤ ᱜᱟᱱ ᱱᱟᱯᱟᱭ ᱜᱮ ᱛᱟᱦᱮᱸ ᱠᱟᱱᱟ᱾ ᱩᱱᱟᱹᱜ ᱜᱮ ᱤᱱᱴᱟᱨᱮᱥᱴ ᱛᱟᱦᱮᱸ ᱠᱟᱱ ᱛᱟᱭᱟ ᱚᱞᱚᱜ ᱯᱟᱲᱦᱟᱣ ᱪᱮᱛᱟᱱ ᱨᱮ᱾ ᱦᱟᱯᱮᱱ ᱫᱤᱱ ᱨᱮ 64 ᱜᱚᱴᱟᱝ ᱥᱟᱵᱡᱮᱠᱴᱥ ᱨᱮᱱ ᱢᱟᱪᱮᱫ ᱮ ᱵᱮᱱᱟᱣ ᱞᱮᱱ ᱛᱟᱦᱮᱸᱫ ᱟᱨ ᱟᱨᱮ ᱜᱚᱴᱟᱝ ᱯᱟᱹᱨᱥᱤ ᱛᱮ ᱨᱚᱲ ᱮ ᱫᱟᱲᱮᱭᱟᱜ ᱛᱟᱦᱮᱸᱫ᱾ ᱞᱚᱱᱰᱚᱱ ᱥᱠᱩᱞ ᱚᱯᱷ ᱤᱠᱳᱱᱚᱢᱤᱠᱥ ᱠᱷᱚᱱ ᱡᱟᱦᱟᱸ ᱠᱳᱨᱥ ᱠᱚᱢᱯᱞᱤᱴ ᱛᱮ 8 ᱥᱮᱨᱢᱟ ᱞᱟᱜᱟᱜᱼᱟ, ᱚᱱᱟ ᱠᱳᱨᱥ ᱟᱡ 2 ᱥᱮᱨᱢᱟ 3 ᱪᱟᱸᱫᱳ ᱨᱮᱜᱮᱭ ᱠᱚᱢᱯᱞᱤᱴ ᱞᱮᱫ ᱛᱟᱦᱮᱸᱫ᱾ ᱵᱟᱰᱟᱭ ᱧᱟᱢᱚᱜ ᱠᱟᱱᱟ ᱡᱮ ᱰᱮᱞᱤ 21 ᱟᱣᱟᱨᱥ ᱮ ᱚᱞᱚᱜ ᱠᱟᱱ ᱛᱟᱦᱮᱸᱫ᱾ 2004 ᱦᱤᱛ ᱨᱮ ᱠᱚᱞᱚᱢᱵᱤᱭᱟ ᱤᱭᱩᱱᱤᱵᱷᱟᱨᱥᱤᱴᱤ ᱠᱷᱚᱱ ᱴᱚᱯ 100 ᱥᱠᱚᱞᱟᱨᱥ ᱠᱚᱣᱟᱜ ᱢᱤᱫᱴᱟᱝ ᱞᱤᱥᱴ ᱠᱚ ᱩᱰᱩᱠ ᱞᱮᱫ ᱛᱟᱦᱮᱸᱫ᱾ ᱚᱱᱟ ᱨᱮᱱᱟᱜ ᱯᱟᱹᱭᱞᱟᱹ ᱨᱮ ᱡᱟᱦᱟᱸ ᱧᱩᱛᱩᱢ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱰᱚᱠᱴᱚᱨ ᱵᱟᱵᱟ ᱥᱟᱦᱮᱵᱽ ᱟᱢᱵᱮᱫᱠᱚᱨᱟᱜ ᱜᱮ᱾ ᱥᱟᱱᱟᱢ ᱠᱚᱜᱮ ᱡᱚᱦᱟᱨ, ᱤᱧ ᱚᱱᱚᱱᱛᱚ ᱠᱤᱥᱠᱩ᱾ ᱚᱞ ᱤᱛᱩᱱ ᱥᱮᱪᱮᱫ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱮᱪᱮᱫ ᱜᱮ ᱡᱩᱫᱤ ᱵᱟᱹᱱᱩᱜ ᱛᱟᱢ ᱠᱷᱟᱱ ᱡᱤᱛᱠᱟᱹᱨᱚᱜ ᱟᱢ ᱪᱤᱠᱟᱹᱛᱮ? ᱫᱮᱞᱟ ᱛᱚᱵᱮ ᱯᱮᱭᱟ ᱥᱮᱪᱮᱫ ᱟᱠᱟᱱ ᱠᱟᱛᱷᱟ, ᱡᱟᱦᱟᱸ ᱫᱚ ᱰᱚᱠᱴᱚᱨ ᱵᱤ ᱟᱨ ᱟᱢᱵᱮᱫᱠᱚᱨ ᱮ ᱞᱟᱹᱭ ᱦᱚᱴᱚ ᱟᱠᱟᱫᱟᱭ, ᱚᱱᱟ ᱢᱤᱫ ᱢᱤᱫ ᱛᱮᱵᱚᱱ ᱵᱟᱰᱟᱭ ᱡᱚᱝ ᱜᱮ᱾ ᱯᱟᱹᱭᱞᱟᱹ ᱫᱚ ᱦᱩᱭᱩᱜ ᱠᱟᱱᱟ ᱥᱮᱪᱮᱫ ᱨᱮᱱᱟᱜ ᱤᱪᱪᱷᱟᱹ᱾ ᱱᱚᱜᱼᱚᱭ ᱡᱮ ᱥᱮᱪᱮᱫ ᱨᱮᱱᱟᱜ ᱤᱪᱪᱷᱟᱹ, ᱱᱚᱣᱟ ᱫᱚ ᱵᱟᱵᱟ ᱥᱟᱦᱮᱵᱽ ᱟᱢᱵᱮᱫᱠᱚᱨ ᱴᱷᱮᱱ ᱠᱷᱚᱱ ᱵᱚᱱ ᱵᱟᱰᱟᱭ ᱫᱟᱲᱮᱭᱟᱜᱼᱟ᱾ ᱰᱚᱠᱴᱚᱨ ᱟᱢᱵᱮᱫᱠᱚᱨ ᱮ ᱢᱚᱱᱮ ᱛᱟᱦᱮᱸᱫ, ᱡᱤᱛᱠᱟᱹᱨᱚᱜ ᱞᱟᱹᱜᱤᱫ ᱫᱚ ᱢᱤᱫᱴᱟᱝ ᱜᱮ ᱦᱟᱹᱛᱭᱟᱹᱨ ᱢᱮᱱᱟᱜᱼᱟ, ᱚᱱᱟ ᱫᱚ ᱦᱩᱭᱩᱜ ᱠᱟᱱᱟ ᱮᱰᱩᱠᱮᱥᱚᱱ᱾ ᱟᱢᱵᱮᱫᱠᱚᱨᱟᱜ ᱯᱟᱹᱭᱞᱟᱹ ᱥᱮᱪᱮᱫ ᱠᱟᱛᱷᱟ ᱠᱷᱚᱱ ᱵᱚᱱ ᱵᱟᱰᱟᱭ ᱧᱟᱢ ᱠᱮᱜᱼᱟ, ᱚᱞᱚᱜ ᱢᱮ, ᱥᱤᱠᱷᱱᱟᱹᱛᱚᱜ ᱢᱮ, ᱪᱮᱫᱟᱜ ᱥᱮ ᱥᱤᱠᱷᱱᱟᱹᱛᱚᱜ ᱟᱢ ᱛᱚᱵᱮᱱᱟᱢ ᱡᱤᱛᱠᱟᱹᱨᱚᱜᱼᱟ᱾ ᱫᱚᱥᱟᱨ ᱥᱮᱪᱮᱫ ᱠᱟᱛᱷᱟ ᱫᱚ ᱦᱩᱭᱩᱜ ᱠᱟᱱᱟ, ᱞᱟᱭᱤᱯᱷ ᱨᱮ ᱠᱚᱱᱯᱷᱤᱰᱮᱱᱴ ᱟᱹᱰᱤ ᱞᱟᱹᱠᱛᱤ ᱜᱮᱭᱟ, ᱟᱨ ᱱᱚᱣᱟ ᱠᱚᱱᱯᱷᱤᱰᱮᱱᱴ ᱫᱚ ᱦᱤᱡᱩᱜᱼᱟ ᱥᱤᱠᱷᱱᱟᱹᱛ ᱠᱷᱚᱱ ᱜᱮ᱾ ᱩᱱ ᱚᱠᱛᱚ ᱟᱹᱰᱤ ᱢᱟᱨᱟᱝ ᱞᱤᱰᱟᱨ ᱢᱟᱦᱟᱛᱢᱟ ᱜᱟᱱᱫᱷᱤ ᱢᱮᱱ ᱞᱮᱫ ᱛᱟᱦᱮᱸᱫ, ᱢᱤᱫ ᱥᱮᱫ 1000 ᱥᱠᱚᱞᱟᱨᱥ ᱫᱚᱦᱚ ᱠᱚᱢ ᱟᱨ ᱢᱤᱫ ᱥᱮᱫ ᱰᱚᱠᱴᱚᱨ ᱟᱢᱵᱮᱫᱠᱚᱨ ᱫᱚᱦᱚᱭᱮᱢ, ᱱᱩᱭᱟᱜ ᱜᱮᱭᱟᱱ ᱩᱱᱠᱩ ᱠᱷᱚᱱ ᱦᱚᱸ ᱡᱟᱹᱥᱛᱤ ᱦᱩᱭᱩᱜ ᱜᱮᱭᱟ᱾ ᱛᱮᱥᱟᱨ ᱥᱮᱪᱮᱫ ᱠᱟᱛᱷᱟ, ᱡᱤᱭᱚᱱ ᱨᱮ ᱠᱷᱟᱹᱞᱤ ᱟᱢᱟᱜ ᱫᱚ ᱟᱞᱚᱢ ᱧᱮᱞᱟ, ᱥᱚᱢᱟᱡᱽ ᱦᱚᱸ ᱧᱮᱞ ᱛᱟᱢ᱾ ᱥᱚᱢᱟᱡᱽ ᱞᱟᱹᱜᱤᱫ ᱦᱚᱸ ᱨᱮᱥᱯᱚᱱᱥᱤᱵᱤᱞᱤᱴᱤ ᱫᱚᱦᱚᱭ ᱢᱮ᱾ ᱱᱚᱣᱟ ᱜᱮ ᱰᱚᱠᱴᱚᱨ ᱵᱟᱵᱟ ᱥᱟᱦᱮᱵᱽ ᱟᱢᱵᱮᱫᱠᱚᱨ ᱴᱷᱮᱱ ᱠᱷᱚᱱ ᱵᱚᱱ ᱵᱟᱰᱟᱭ ᱧᱟᱢ ᱫᱟᱲᱮᱭᱟᱜᱼᱟ᱾ ᱡᱚᱠᱷᱚᱱ ᱟᱡ ᱥᱚᱝᱵᱤᱫᱷᱟᱱ ᱚᱞ ᱨᱮᱭᱟᱜ ᱫᱟᱣ ᱠᱚ ᱮᱢᱟᱫᱮᱭᱟ, 60 ᱜᱚᱴᱟᱝ ᱫᱤᱥᱚᱢ ᱨᱮᱱᱟᱜ ᱥᱚᱝᱵᱤᱫᱷᱟᱱ ᱯᱟᱲᱦᱟᱣ ᱠᱟᱛᱮ ᱟᱵᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱᱮ ᱚᱞ ᱞᱮᱫ ᱛᱟᱦᱮᱸᱫ᱾ ᱰᱚᱠᱴᱚᱨ ᱟᱢᱵᱮᱫᱠᱚᱨ ᱟᱡ ᱱᱤᱡᱮ ᱫᱚᱞᱤᱛ ᱮ ᱛᱟᱦᱮᱸ ᱠᱟᱱ ᱠᱷᱟᱹᱛᱤᱨ ᱟᱹᱰᱤ ᱢᱟᱨᱟᱝ ᱢᱟᱨᱟᱝ ᱮᱴᱠᱮᱴᱚᱬᱮ ᱥᱟᱶ ᱥᱟᱢᱟᱝ ᱦᱩᱭ ᱠᱟᱱ ᱛᱟᱭᱟ᱾ ᱚᱱᱟ ᱛᱮᱜᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱮᱢᱚᱱ ᱠᱟᱛᱮ ᱮ ᱚᱞ ᱟᱠᱟᱫᱟᱭ, ᱡᱟᱦᱟᱸ ᱨᱮ ᱥᱚᱢᱟᱡᱽ ᱨᱮᱱ ᱪᱮᱛᱟᱱ ᱠᱷᱚᱱ ᱞᱟᱛᱟᱨ ᱥᱨᱮᱱᱤ ᱥᱮ ᱵᱮᱠᱣᱟᱨᱰ ᱠᱞᱟᱥ ᱨᱮᱱ ᱦᱚᱲ ᱠᱚᱦᱚᱸ ᱥᱚᱢᱟᱱ ᱥᱩᱵᱤᱫᱷᱟ ᱠᱚ ᱧᱟᱢ ᱫᱟᱲᱮᱭᱟᱜ ᱢᱟ᱾ ᱰᱚᱠᱴᱚᱨ ᱵᱤ ᱟᱨ ᱟᱢᱵᱮᱫᱠᱚᱨᱟᱜ ᱡᱤᱭᱚᱱ ᱠᱟᱹᱦᱱᱤ ᱟᱨᱦᱚᱸ ᱯᱩᱨᱟᱹ ᱰᱤᱴᱮᱞᱥ ᱛᱮ ᱵᱟᱰᱟᱭ ᱞᱟᱹᱜᱤᱫ ᱪᱮᱛᱟᱱ ᱨᱮ ᱮᱢ ᱟᱠᱟᱱ ᱞᱤᱝᱠ ᱠᱞᱤᱠ ᱠᱟᱛᱮ ᱠᱩᱠᱩ FM install ᱢᱮ ᱟᱨ ᱚᱸᱰᱮ ᱟᱸᱡᱚᱢ ᱢᱮ᱾ ᱪᱮᱛᱟᱱ ᱨᱮ ᱮᱢ ᱟᱠᱟᱱ ᱠᱩᱯᱚᱱ ᱠᱳᱰ ᱮᱢ ᱤᱭᱩᱡᱽ ᱞᱮᱠᱷᱟᱱ ᱜᱮ 50% ᱰᱤᱥᱠᱟᱣᱩᱱᱴ ᱮᱢ ᱧᱟᱢᱟ᱾ ᱢᱮᱱᱮᱫ ᱫᱚ 99 ᱨᱩᱯᱤᱥ ᱨᱮᱱᱟᱜ ᱥᱟᱵᱥᱠᱨᱤᱯᱥᱚᱱ ᱚᱱᱞᱤ 49 ᱨᱩᱯᱤᱥ ᱛᱮᱜᱮᱢ ᱧᱟᱢᱟ᱾ ᱠᱩᱠᱩ FM ᱵᱟᱝ ᱯᱮ ᱵᱟᱰᱟᱭ ᱠᱷᱟᱱ ᱟᱸᱡᱚᱢ ᱯᱮ᱾ ᱠᱩᱠᱩ FM ᱫᱚ ᱦᱩᱭᱩᱜ ᱠᱟᱱᱟ ᱚᱰᱤᱭᱳ ᱞᱟᱨᱱᱤᱝ ᱯᱞᱟᱴᱯᱷᱚᱨᱢ, ᱡᱟᱦᱟᱸ ᱨᱮ ᱟᱹᱰᱤ ᱩᱛᱟᱹᱨ ᱚᱰᱤᱭᱳ ᱵᱩᱠ ᱢᱮᱱᱟᱜᱼᱟ᱾ ᱥᱟᱵᱥᱠᱨᱤᱯᱥᱚᱱ ᱯᱮ ᱦᱟᱛᱟᱣ ᱞᱮᱱᱠᱷᱟᱱ ᱚᱱᱟ ᱠᱚ ᱡᱷᱚᱛᱚ ᱯᱮ ᱟᱸᱡᱚᱢ ᱫᱟᱲᱮᱭᱟᱜᱼᱟ᱾